ᱥᱟᱱᱟᱢ ᱠᱚ ᱥᱟᱹᱜᱩᱱ ᱟᱛᱟᱝ ᱫᱟᱨᱟᱢ ᱥᱟᱶᱛᱮ ᱜᱩᱱ ᱢᱟᱱᱟᱣ ᱥᱟᱶ ᱡᱚᱦᱟᱨ᱾ ᱤᱧ ᱜᱮ ᱵᱤᱫᱩ᱾ ᱛᱚᱵᱮ ᱫᱮᱞᱟ ᱵᱚᱱ, ᱤᱧ ᱛᱮᱦᱮᱧ ᱢᱤᱱᱟᱹᱧᱟ ᱱᱚᱣᱟ Uranium Corporation of India Limited, ᱛᱩᱨᱟᱢᱰᱤ ᱢᱟᱭᱤᱱ ᱥᱟᱠᱷᱟ᱾ ᱟᱫᱚ ᱱᱚᱰᱮ ᱜᱮ ᱛᱮᱦᱮᱧ ᱟᱹᱰᱤ ᱟᱭᱢᱟ ᱥᱟᱸᱜᱮ ᱦᱚᱲ ᱠᱚ ᱡᱟᱣᱨᱟ ᱟᱠᱟᱱᱟ, ᱡᱟᱦᱟᱸ ᱫᱚ ᱱᱚᱰᱮ ᱧᱮᱞ ᱫᱟᱲᱮᱭᱟᱠᱚ ᱠᱟᱱᱟ ᱟᱵᱚᱨᱮᱱ ᱛᱤᱨᱞᱟᱹ ᱴᱷᱮᱱ ᱮᱦᱚᱵ ᱠᱟᱛᱮ ᱥᱟᱱᱟᱢ ᱜᱚᱢᱠᱮ ᱠᱚ ᱢᱮᱱᱟᱜ ᱠᱚᱣᱟ᱾ ᱟᱫᱚ ᱱᱩᱠᱩ ᱠᱚ ᱛᱮᱦᱮᱧ ᱪᱮᱫ ᱵᱟᱵᱚᱫ ᱛᱮ ᱛᱮᱦᱮᱧ ᱱᱚᱣᱟ ᱛᱩᱨᱟᱢᱰᱤ ᱢᱟᱭᱤᱱᱥ ᱜᱮᱴ ᱠᱚ ᱡᱟᱢ ᱟᱠᱟᱫᱼᱟ, ᱱᱚᱣᱟ ᱵᱟᱰᱟᱭ ᱨᱮᱭᱟᱜ ᱵᱚ ᱨᱤᱠᱟᱹᱭᱟ ᱢᱟᱲᱟᱝ ᱥᱮᱫ ᱪᱟᱞᱟᱣ ᱠᱟᱛᱮ᱾ ᱱᱚᱰᱮ ᱢᱮᱱᱟᱭᱟ ᱵᱟᱜᱽᱨᱟᱭ ᱢᱟᱱᱰᱤ ᱜᱚᱢᱠᱮ, ᱡᱟᱦᱟᱸᱭ ᱫᱚ ᱠᱟᱱᱟᱭ ᱡᱮᱞᱟ ᱯᱚᱨᱤᱥᱚᱫ, ᱥᱟᱶᱛᱮ ᱢᱮᱱᱟᱭᱟ ᱡᱤᱛᱨᱟᱹᱭ ᱦᱟᱸᱥᱫᱟ ᱜᱚᱢᱠᱮ, ᱟᱨᱚ ᱥᱟᱶᱛᱮ ᱟᱭᱢᱟ ᱜᱚᱢᱠᱮ ᱠᱚ᱾ ᱛᱚᱵᱮ ᱫᱮᱞᱟ ᱵᱚᱱ ᱱᱩᱠᱩ ᱦᱚᱛᱮ ᱛᱮ ᱵᱟᱰᱟᱭᱟᱵᱚ ᱛᱮᱦᱮᱧ ᱱᱚᱣᱟ ᱤᱭᱩᱨᱮᱱᱤᱭᱟᱢ ᱠᱚᱨᱯᱳᱨᱮᱥᱚᱱ ᱞᱤᱢᱤᱴᱮᱰ ᱛᱩᱨᱟᱢᱰᱤ ᱜᱮᱴ ᱪᱮᱫᱟᱜ ᱠᱚ ᱵᱚᱱᱫᱚ ᱟᱠᱟᱫᱼᱟ᱾ ᱱᱚᱛᱮ ᱧᱮᱞᱮᱫ ᱠᱚᱣᱟ ᱵᱚᱱ ᱜᱚᱢᱠᱮ ᱠᱚ ᱢᱮᱱᱟᱜ ᱠᱚᱣᱟ, ᱥᱟᱸᱜᱮ ᱫᱩᱲᱩᱵ ᱠᱟᱱᱟ ᱠᱚ, ᱟᱨ ᱱᱚᱰᱮ ᱛᱤᱨᱞᱟᱹ ᱠᱚ ᱢᱮᱱᱟᱜ ᱠᱚᱣᱟ ᱥᱟᱱᱟᱢ ᱠᱚᱜᱮ᱾ ᱛᱚᱵᱮ ᱱᱚᱣᱟ ᱧᱮᱞᱮᱫᱼᱟ ᱵᱚᱱ, ᱱᱚᱣᱟ ᱥᱟᱢᱟᱝ ᱨᱮ ᱡᱟᱦᱟᱸ Uranium Corporation of India Limited, ᱡᱟᱦᱟᱸ ᱫᱚ ᱠᱟᱱᱟ ᱛᱩᱨᱟᱢᱰᱤ ᱢᱟᱭᱤᱱ ᱥᱟᱠᱷᱟ, ᱟᱨ ᱱᱚᱰᱮ ᱜᱮ ᱛᱮᱦᱮᱧ ᱜᱮᱴ ᱠᱚ ᱡᱟᱢ ᱟᱠᱟᱫᱼᱟ ᱟᱵᱚᱨᱮᱱ ᱛᱤᱨᱞᱟᱹ ᱠᱚ ᱥᱮ ᱵᱟᱝ ᱱᱚᱰᱮ ᱜᱚᱢᱠᱮ ᱠᱚ ᱢᱮᱱᱟᱜ ᱠᱚᱣᱟ᱾ ᱟᱫᱚ ᱱᱩᱠᱩ ᱵᱚ ᱠᱩᱞᱤ ᱠᱚᱣᱟ ᱛᱮᱦᱮᱧ ᱪᱮᱫᱟᱜ ᱱᱚᱣᱟ ᱜᱮᱴ ᱠᱚ ᱡᱟᱢ ᱟᱠᱟᱫᱼᱟ᱾ ᱟᱪᱪᱷᱟ ᱜᱚᱢᱠᱮ, ᱛᱮᱦᱮᱧ ᱱᱚᱰᱮ ᱟᱯᱮ ᱟᱹᱰᱤ ᱟᱭᱢᱟ ᱥᱟᱸᱜᱮ ᱜᱚᱢᱠᱮ ᱫᱩᱲᱩᱵ ᱠᱟᱱᱟ ᱯᱮ, ᱟᱨ ᱱᱚᱛᱮ ᱧᱮᱞᱚᱜ ᱠᱟᱱᱟ ᱠᱚ ᱛᱤᱨᱞᱟᱹ ᱠᱚ ᱛᱟᱵᱚᱱ᱾ ᱟᱨ ᱛᱮᱦᱮᱧ ᱱᱚᱣᱟ ᱟᱵᱚ ᱛᱩᱨᱟᱢᱰᱤ ᱢᱟᱭᱤᱱᱥ ᱜᱮᱴ ᱵᱚᱱᱫᱚ ᱟᱠᱟᱫ ᱯᱮ, ᱟᱫᱚ ᱢᱟᱥᱮ ᱱᱚᱣᱟ ᱪᱮᱫ ᱵᱟᱵᱚᱫ ᱯᱮ ᱵᱚᱱᱫᱚ ᱟᱠᱟᱫᱼᱟ? ᱛᱮᱦᱮᱧ ᱟᱵᱚ ᱛᱤᱨᱞᱟᱹ ᱥᱮ ᱟᱵᱚ ᱠᱷᱮᱨᱣᱟᱞ ᱥᱮ ᱟᱵᱚ ᱥᱟᱱᱛᱟᱲ ᱠᱚ ᱪᱮᱛᱟᱱ ᱨᱮ ᱡᱟᱦᱟᱸ ᱱᱟᱦᱟᱪᱟᱨ, ᱱᱤᱡᱮᱨᱟᱜ ᱦᱚᱠ ᱟᱹᱭᱫᱟᱹᱨᱤ, ᱞᱟᱡ ᱟᱹᱥᱩᱞ ᱞᱟᱹᱜᱤᱫ ᱛᱮᱦᱮᱧ ᱱᱚᱣᱟ ᱤᱭᱩᱥᱤᱮᱞ ᱛᱩᱨᱟᱢᱰᱤ ᱢᱟᱭᱤᱱᱥ ᱨᱮ ᱟᱵᱚᱭᱤᱡ ᱜᱮ ᱠᱚᱲᱟ ᱡᱟᱭᱨᱟᱢ ᱦᱟᱸᱥᱫᱟ ᱛᱤᱠᱤᱱ ᱱᱚᱰᱮ ᱞᱟᱡ ᱡᱟᱞᱟ ᱛᱮᱠᱤᱱ ᱠᱟᱹᱢᱤ ᱠᱟᱱᱟ ᱛᱟᱦᱮᱸᱫ ᱴᱷᱤᱠᱟᱹᱫᱟᱨ ᱨᱮ᱾ ᱟᱨ ᱵᱤᱜᱚᱛ 15-16 ᱵᱚᱪᱷᱚᱨ ᱠᱷᱚᱱ ᱱᱚᱰᱮ ᱠᱤᱱ ᱠᱟᱹᱢᱤ ᱠᱟᱱᱟ ᱛᱟᱦᱮᱸᱫ᱾ ᱞᱮᱠᱤᱱ ᱥᱳᱢᱵᱟᱨ ᱦᱤᱞᱳᱜ ᱱᱚᱝᱠᱟᱱ ᱡᱟᱭᱜᱟ ᱨᱮ ᱤᱞᱮᱠᱴᱨᱤᱠᱮᱞᱟᱜ ᱚᱱᱟ ᱣᱮᱞᱰᱤᱝᱟᱜ ᱠᱟᱹᱢᱤ ᱠᱚ ᱮᱢᱟ ᱦᱟᱫᱮᱭᱟ ᱛᱟᱦᱮᱸᱫ, ᱡᱟᱦᱟᱸ ᱡᱮ ᱚᱸᱰᱮ ᱥᱚᱨᱴ ᱥᱟᱨᱠᱤᱴ ᱠᱟᱛᱮᱫ ᱩᱱᱤ ᱫᱚ ᱚᱸᱰᱮ ᱜᱮ ᱵᱚᱸᱜᱟ ᱛᱟᱞᱟᱭᱮᱱᱟ᱾ ᱵᱚᱸᱜᱟ ᱛᱟᱞᱟᱭᱮᱱ ᱯᱚᱨ ᱠᱷᱚᱱ ᱱᱚᱰᱮ ᱥᱩᱨ ᱨᱤᱱ ᱡᱟᱦᱟᱸ ᱛᱤᱱᱟᱹᱜ ᱢᱟᱱᱚᱛᱤᱭᱟᱱ ᱢᱩᱠᱷᱤᱭᱟᱹ ᱠᱚ ᱠᱤᱝᱵᱟ ᱠᱟᱹᱢᱤᱭᱟᱹ ᱠᱚᱲᱟ ᱠᱚᱣᱟᱜ ᱠᱩᱨᱩᱢᱩᱴᱩ ᱛᱮ ᱥᱳᱢᱵᱟᱨ ᱨᱚᱵᱤᱵᱟᱨ ᱫᱷᱟᱹᱵᱤᱡ ᱱᱚᱰᱮᱱᱤᱡ ᱢᱮᱱᱮᱡᱽᱢᱮᱱᱴ ᱥᱟᱞᱟᱜ ᱠᱚ ᱵᱟᱨᱛᱟ ᱟᱹᱜᱩ ᱠᱮᱜᱼᱟ᱾ ᱮᱱᱛᱮ ᱨᱮᱦᱚᱸ ᱢᱮᱱᱮᱡᱽᱢᱮᱱᱴ ᱚᱱᱟ ᱵᱟᱨᱛᱟ ᱵᱟᱝ ᱠᱚ ᱢᱟᱱᱟᱣ ᱟᱹᱜᱩ ᱞᱮᱫ ᱛᱟᱵᱚᱱᱟ᱾ ᱱᱩᱠᱩᱣᱟᱜ ᱫᱟᱹᱵᱤ ᱛᱟᱦᱮᱸ ᱠᱟᱱᱟ ᱡᱮ ᱡᱟᱦᱟᱸ ᱠᱚᱢᱯᱮᱱᱥᱮᱥᱚᱱ ᱮᱠᱴ 1923 ᱨᱮ ᱢᱮᱱᱟᱜ ᱛᱟᱵᱚᱣᱟ, ᱚᱱᱟ ᱥᱚᱝᱵᱤᱫᱷᱟᱱ ᱨᱳᱞ ᱛᱮ ᱡᱟᱦᱟᱸ ᱟᱵᱚ ᱪᱟᱦᱮ PF act ᱨᱮᱱᱟᱜ ᱠᱟᱛᱷᱟ ᱦᱩᱭᱩᱜ, ᱪᱟᱦᱮ ᱤᱱᱥᱩᱨᱮᱱᱥ ᱨᱮᱱᱟᱜ ᱠᱟᱛᱷᱟ ᱦᱩᱭᱩᱜ, ᱪᱟᱦᱮ ᱢᱚᱣᱡᱟ ᱨᱮᱱᱟᱜ ᱠᱟᱛᱷᱟ ᱦᱩᱭᱩᱜ, ᱚᱱᱟ ᱡᱟᱦᱟᱸ ᱜᱮ ᱮᱠᱴ ᱵᱮᱱᱟᱜ, ᱚᱱᱟ ᱟᱫᱷᱟᱨ ᱛᱮ ᱟᱹᱵᱤᱱ ᱯᱩᱭᱥᱟᱹ ᱮᱢ ᱨᱮᱱᱟᱜ ᱵᱤᱱ ᱨᱤᱠᱟᱹᱭᱟ᱾ ᱞᱮᱠᱤᱱ ᱚᱱᱟ ᱠᱚᱫᱚ ᱢᱮᱱᱮᱡᱽᱢᱮᱱᱴ ᱯᱟᱦᱴᱟ ᱛᱮ ᱫᱟᱹᱵᱤ ᱡᱟᱦᱟᱸ ᱛᱟᱦᱮᱸ ᱠᱟᱱᱟ, ᱚᱱᱟ ᱨᱮᱫᱚ ᱠᱚ ᱨᱮᱵᱮᱱ ᱠᱟᱱᱟ᱾ ᱢᱮᱱᱠᱷᱟᱱ ᱡᱟᱦᱟᱸ ᱡᱮ ᱱᱚᱣᱟ ᱠᱟᱛᱷᱟ ᱫᱟᱹᱵᱤ ᱫᱚᱦᱚ ᱠᱮᱜᱼᱟᱭ ᱡᱟᱦᱟᱸᱭ ᱵᱚᱸᱜᱟ ᱛᱟᱞᱟ ᱟᱠᱟᱱᱟ ᱡᱮ ᱮᱨᱟ ᱛᱟᱭ ᱥᱳᱢᱵᱟᱨᱤ ᱦᱟᱸᱥᱫᱟ ᱛᱤᱠᱤᱱ, ᱩᱱᱠᱤᱱ ᱫᱟᱹᱵᱤ ᱠᱤᱱ ᱫᱚᱦᱚ ᱠᱮᱜᱼᱟ ᱡᱮ ᱟᱹᱞᱤᱧᱤᱡ ᱡᱟᱶᱟᱭ ᱠᱟᱹᱢᱤ ᱛᱩᱞᱩᱡ ᱟᱹᱵᱤᱱᱟᱜ ᱠᱳᱢᱯᱟᱱᱤ ᱵᱷᱤᱛᱤᱨ ᱨᱮ ᱜᱚᱡ ᱟᱠᱟᱱᱟ, ᱚᱱᱟ ᱞᱟᱹᱜᱤᱫ ᱛᱮ ᱟᱹᱞᱤᱧ ᱨᱮᱱ ᱯᱮᱭᱟ ᱯᱮᱭᱟ ᱜᱤᱫᱽᱨᱟᱹ ᱢᱮᱱᱟᱜ ᱠᱚᱣᱟ, ᱩᱱᱠᱩ ᱟᱹᱥᱩᱞ ᱞᱟᱹᱜᱤᱫ ᱛᱮ ᱟᱹᱞᱤᱧ ᱱᱚᱰᱮ ᱯᱟᱨᱢᱟᱱᱮᱱᱴ ᱥᱛᱷᱟᱭᱤ ᱪᱟᱹᱠᱨᱤ ᱮᱢᱟᱞᱤᱧ ᱢᱟ, ᱛᱚᱵᱮ ᱡᱮ ᱱᱚᱣᱟ ᱜᱮᱴ ᱠᱷᱚᱱ ᱟᱹᱞᱤᱧ ᱫᱚᱞᱤᱧ ᱨᱟᱠᱟᱵᱼᱟ᱾ ᱥᱟᱹᱨᱤᱜᱮ ᱛᱮᱦᱮᱧ ᱱᱩᱭ ᱛᱤᱨᱞᱟᱹ ᱠᱩᱲᱤ ᱜᱤᱫᱽᱨᱟᱹ ᱡᱟᱦᱟᱸᱭ ᱡᱟᱶᱟᱭᱮ ᱟᱫ ᱟᱠᱟᱫᱮᱭᱟ, ᱡᱟᱦᱟᱸᱭ ᱡᱟᱶᱟᱭ ᱯᱟᱸᱡᱟᱭᱮ ᱠᱟᱱᱟ, ᱱᱤᱛ ᱫᱷᱟᱹᱵᱤᱡ ᱢᱮᱫᱦᱟ ᱟᱹᱣᱨᱤ ᱧᱮᱞᱟᱭ, ᱱᱤᱛᱚᱜ ᱫᱷᱟᱹᱵᱤᱡ ᱦᱚᱥᱯᱤᱴᱟᱞ ᱨᱮᱜᱮ ᱠᱚ ᱫᱚᱦᱚ ᱟᱠᱟᱫᱮᱭᱟ᱾ ᱩᱱᱤᱭᱟᱜ ᱫᱩᱠ ᱧᱮᱞ ᱵᱟᱝᱞᱮ ᱥᱟᱦᱟᱣ ᱞᱮᱫ ᱛᱮ ᱟᱞᱮ ᱥᱟᱱᱟᱢ ᱠᱚ ᱜᱩᱞᱟᱹᱴ ᱠᱟᱛᱮ ᱱᱚᱰᱮ ᱩᱱᱤ ᱦᱚᱠ ᱟᱹᱭᱫᱟᱹᱨᱤ ᱮᱢ ᱞᱟᱹᱜᱤᱫ ᱞᱮ ᱨᱤᱠᱟᱹ ᱟᱠᱟᱫᱼᱟ᱾ ᱟᱨ ᱚᱱᱟ ᱠᱷᱟᱹᱛᱤᱨ ᱛᱮᱜᱮ ᱛᱮᱦᱮᱧ ᱜᱮᱴ ᱠᱚ ᱡᱟᱢ ᱟᱠᱟᱫᱼᱟ᱾ ᱟᱨ ᱟᱹᱵᱤᱱᱟᱜ ᱢᱟᱫᱽᱫᱷᱚᱢ ᱛᱮ ᱱᱚᱣᱟ ᱠᱟᱛᱷᱟ ᱞᱤᱧ ᱢᱮᱱᱟ ᱡᱮ ᱱᱚᱰᱮ ᱠᱚᱢ ᱥᱮ ᱠᱚᱢ ᱵᱟᱝ ᱨᱮᱦᱚᱸ 2 ᱠᱷᱚᱱ 3 ᱦᱟᱡᱟᱨ ᱢᱚᱡᱽᱫᱩᱨ ᱢᱮᱱᱟᱜ ᱠᱚᱣᱟ, ᱚᱠᱚᱭ ᱦᱚᱸ ᱜᱮᱴ ᱫᱚ ᱵᱟᱠᱚ ᱦᱮᱡ ᱟᱠᱟᱱᱟ᱾ ᱡᱚᱛᱚ ᱦᱚᱲ ᱱᱩᱭ ᱠᱚ ᱥᱚᱢᱚᱨᱛᱷᱚᱱ ᱠᱚ ᱮᱢᱟᱫᱮᱭᱟ ᱡᱮ ᱡᱚᱵ ᱛᱚᱠ ᱱᱩᱭ ᱪᱟᱹᱠᱨᱤ ᱵᱟᱠᱚ ᱮᱢᱟᱭᱟ, ᱛᱟᱵ ᱛᱚᱠ ᱟᱞᱮ ᱦᱚᱸ ᱠᱟᱹᱢᱤ ᱵᱟᱞᱮ ᱪᱟᱞᱟᱜᱼᱟ᱾ ᱚᱱᱟ ᱦᱚᱠ ᱟᱹᱭᱫᱟᱹᱨᱤ ᱫᱚ ᱧᱟᱢ ᱞᱟᱹᱠᱛᱤ ᱠᱟᱱᱟ᱾ ᱚᱱᱟ ᱞᱟᱹᱜᱤᱫ ᱛᱮ ᱛᱮᱦᱮᱧ ᱫᱷᱟᱨᱱᱟ ᱞᱮ ᱫᱩᱲᱩᱵ ᱟᱠᱟᱱᱟ᱾ ᱛᱚᱵᱮ ᱟᱯᱮᱭᱟᱜ ᱪᱮᱱᱮᱞ ᱛᱮ ᱱᱚᱣᱟ ᱞᱤᱧ ᱢᱮᱱᱟ ᱡᱮ ᱢᱮᱱᱮᱡᱽᱢᱮᱱᱴ ᱡᱩᱫᱤ ᱱᱚᱣᱟ ᱫᱷᱟᱨᱱᱟ ᱯᱚᱨᱮ ᱛᱮᱦᱚᱸ ᱡᱩᱫᱤ ᱵᱟᱝ ᱮ ᱪᱮᱛᱟᱜ ᱠᱟᱱᱟ ᱟᱨ ᱵᱟᱝ ᱮ ᱴᱷᱟᱹᱣᱠᱟᱹᱭᱮᱜᱼᱟ, ᱮᱱᱠᱷᱟᱱ ᱩᱱ ᱵᱷᱳᱨ ᱫᱚ ᱱᱚᱣᱟ ᱦᱟᱲᱛᱟᱞ ᱫᱚ ᱪᱟᱞᱟᱜ ᱛᱟᱞᱮᱭᱟ᱾ ᱛᱮᱦᱮᱧ ᱱᱤᱛᱚᱜ ᱟᱹᱵᱤᱱ ᱠᱟᱛᱷᱟ ᱞᱤᱧ ᱩᱫᱩᱜ ᱟᱹᱵᱤᱱ ᱠᱟᱱᱟ, ᱱᱚᱜᱼᱚᱭ ᱧᱮᱞ ᱵᱤᱱ, ᱯᱷᱳᱱ ᱦᱤᱡᱩᱜ ᱠᱟᱱᱟ ᱤᱭᱩᱥᱮᱞ ᱢᱮᱱᱮᱡᱽᱢᱮᱱᱴᱟᱜ, ᱟᱨ ᱱᱩᱭ ᱤᱭᱩᱥᱮᱞ ᱢᱮᱱᱮᱡᱽᱢᱮᱱᱴ ᱫᱚ ᱦᱩᱭ ᱫᱟᱲᱮᱭᱟᱜᱼᱟ ᱟᱹᱞᱤᱧ 12ᱴᱟ ᱨᱮ ᱦᱚᱦᱚ ᱟᱹᱞᱤᱧᱟᱭ, ᱪᱟᱞᱟᱜ ᱟᱹᱞᱤᱧ, ᱛᱚᱵᱮ ᱱᱩᱭᱟᱜ ᱦᱚᱠ ᱟᱹᱭᱫᱟᱹᱨᱤ ᱵᱟᱝ ᱧᱟᱢ ᱵᱷᱳᱨ ᱫᱚ ᱟᱹᱞᱤᱧ ᱱᱚᱣᱟ ᱦᱟᱲᱛᱟᱞ ᱫᱚ ᱵᱟᱹᱞᱤᱧ ᱨᱟᱹᱯᱩᱫᱟ᱾ ᱟᱨ ᱟᱞᱮ ᱡᱚᱛᱚ ᱦᱚᱲ ᱜᱚᱲᱚ ᱨᱮ ᱢᱮᱱᱟᱜ ᱞᱮᱭᱟ, ᱚᱱᱟ ᱞᱟᱹᱜᱤᱫ ᱛᱮ ᱠᱳᱱᱳ ᱪᱤᱱᱛᱟᱹ ᱨᱮᱱᱟᱜ ᱡᱚᱨᱩᱨᱟᱛ ᱵᱟᱝ ᱠᱟᱱᱟ ᱛᱟᱵᱚ᱾ ᱛᱮᱦᱮᱧ ᱡᱩᱫᱤ ᱱᱚᱣᱟ ᱱᱚᱰᱮ ᱟᱞᱮ ᱛᱩᱨᱟᱢᱰᱤ ᱨᱮᱞᱮ ᱫᱷᱟᱨᱱᱟ ᱟᱠᱟᱜᱼᱟ, ᱛᱮᱦᱮᱧ ᱱᱩᱭ ᱜᱚᱲᱚ ᱞᱟᱹᱜᱤᱫ ᱛᱮ ᱦᱟᱱᱮ ᱱᱟᱹᱨᱩᱣᱟᱹ ᱨᱮᱦᱚᱸ ᱠᱚ ᱴᱷᱤᱠᱟ ᱢᱚᱡᱽᱫᱩᱨ ᱵᱟᱝ ᱠᱚ ᱠᱟᱹᱢᱤ ᱠᱚ ᱪᱟᱞᱟᱣ ᱠᱟᱱᱟ ᱩᱱᱤ ᱥᱚᱢᱚᱨᱛᱷᱚᱱ ᱨᱮ᱾ ᱱᱤᱛᱚᱜ ᱡᱟᱹᱫᱩᱜᱚᱲᱟ ᱚᱱᱟ ᱵᱚᱱᱫᱚ ᱞᱟᱹᱜᱤᱫ ᱠᱟᱱᱟ, ᱦᱟᱸᱰᱮ ᱵᱟᱜᱽᱡᱟᱱᱛᱟ ᱵᱚᱱᱫᱚ ᱞᱟᱹᱜᱤᱫᱟ, ᱟᱨᱚ ᱡᱚᱨᱩᱨᱟᱛ ᱯᱟᱲᱟᱜ ᱠᱷᱟᱱ ᱦᱟᱱᱛᱮ ᱨᱮ ᱟᱵᱚᱨᱮᱱ ᱢᱚᱦᱚᱞᱰᱤ ᱢᱮᱱᱟᱜᱼᱟ, ᱚᱱᱟ ᱦᱚᱸᱵᱚᱱ ᱵᱚᱱᱫᱚ ᱨᱮᱱᱟᱜ ᱥᱚᱛᱚᱱᱛᱨᱚ ᱨᱩᱯ ᱛᱮ ᱚᱠᱚᱭ ᱦᱚᱸ ᱵᱟᱵᱚᱱ ᱢᱮᱱᱮᱜᱼᱟ᱾ ᱛᱚᱵᱮ ᱴᱷᱤᱠᱟᱹ ᱢᱚᱡᱽᱫᱩᱨ ᱫᱚ ᱴᱷᱤᱠᱟᱹ ᱢᱚᱡᱽᱫᱩᱨ, ᱡᱚᱛᱚ ᱦᱚᱲ ᱜᱮ ᱞᱟᱡ ᱟᱹᱥᱩᱞ ᱫᱚᱵᱚᱱ ᱦᱤᱡᱩᱜᱼᱟ᱾ ᱛᱚᱵᱮ ᱞᱟᱡ ᱡᱟᱞᱟᱛᱮ ᱡᱩᱫᱤ ᱱᱚᱰᱮ ᱠᱟᱹᱢᱤ ᱵᱚᱱ ᱦᱮᱡ ᱟᱠᱟᱱᱟ, ᱜᱩᱡᱩᱜ ᱞᱟᱹᱜᱤᱫ ᱫᱚ ᱵᱟᱵᱚᱱ ᱦᱮᱡ ᱟᱠᱟᱱᱟ, ᱞᱮᱠᱤᱱ ᱱᱩᱭᱟᱜ ᱠᱳᱢᱯᱟᱱᱤ ᱦᱟᱜ ᱱᱮᱜᱽᱞᱤᱡᱮᱱᱥᱤ, ᱥᱮᱯᱴᱤ ᱵᱷᱤᱭᱩ ᱵᱟᱹᱱᱩᱜ ᱠᱷᱟᱹᱛᱤᱨ ᱛᱮ, ᱠᱳᱢᱯᱟᱱᱤ ᱦᱟᱜ ᱥᱳᱥᱚᱱ ᱱᱤᱛᱤ ᱠᱷᱟᱹᱛᱤᱨ ᱛᱮ ᱱᱚᱣᱟ ᱜᱷᱚᱴᱱᱟ ᱠᱚᱫᱚ ᱜᱷᱚᱴᱱᱟᱜ ᱠᱟᱱᱟ᱾ ᱚᱱᱟ ᱪᱤᱠᱟᱹᱛᱮ ᱟᱞᱮ ᱞᱮ ᱟᱹᱵᱤᱱᱟᱜ ᱢᱟᱫᱽᱫᱷᱚᱢ ᱛᱮ ᱵᱟᱲᱟᱭ ᱦᱚᱪᱚ ᱠᱚᱣᱟ ᱡᱮ ᱵᱟᱝ ᱵᱟᱝ ᱱᱚᱝᱠᱟ ᱡᱩᱫᱤ ᱜᱷᱚᱴᱱᱟ ᱵᱟᱨ ᱵᱟᱨ ᱦᱩᱭᱩᱜᱼᱟ, ᱮᱱᱠᱷᱟᱱ ᱜᱟᱯᱟ ᱫᱤᱱ ᱨᱮ ᱟᱵᱚ ᱠᱚᱨᱮᱱ ᱡᱟᱦᱟᱸ ᱛᱤᱱᱟᱹᱜ ᱠᱟᱹᱢᱤᱭᱟᱹ ᱨᱮᱸᱜᱮᱡ ᱚᱨᱮᱡ ᱦᱚᱲ ᱠᱚ ᱦᱤᱡᱩᱜ ᱠᱟᱱᱟ, ᱛᱟᱦᱚᱞᱮ ᱫᱚ ᱩᱱᱠᱩ ᱫᱚ ᱢᱮᱨᱚᱢ ᱰᱟᱹᱝᱨᱤ ᱞᱮᱠᱟ ᱱᱩᱭ ᱫᱚᱭ ᱫᱤᱱ ᱜᱮ ᱜᱚᱡ ᱦᱚᱪᱚ ᱠᱚᱣᱟᱭ᱾ ᱟᱨ ᱚᱱᱟ ᱟᱹᱞᱩ ᱯᱮᱸᱭᱟᱡᱽ ᱞᱮᱠᱟ ᱱᱚᱣᱟ ᱫᱚᱭ ᱥᱚᱫᱟᱭᱟ ᱡᱮ ᱟᱢ ᱫᱚ ᱱᱤᱱᱟᱹᱜ ᱤᱧ ᱮᱢᱟᱢᱟ, ᱱᱟᱢᱟᱹᱧ ᱮᱢᱟᱢᱟ, ᱚᱱᱟ ᱛᱮᱫᱚ ᱵᱟᱭ ᱜᱟᱱᱚᱜᱼᱟ᱾ ᱚᱱᱟ ᱠᱷᱟᱹᱛᱤᱨ ᱛᱮ ᱟᱯᱮᱭᱟᱜ ᱢᱟᱫᱽᱫᱷᱚᱢ ᱛᱮ ᱱᱚᱣᱟ ᱞᱤᱧ ᱵᱟᱲᱟᱭ ᱦᱚᱪᱚ ᱯᱮᱭᱟ ᱡᱮ ᱵᱟᱝ ᱵᱟᱝ ᱱᱩᱭᱟᱜ ᱦᱚᱠ ᱟᱹᱭᱫᱟᱹᱨᱤ ᱡᱩᱫᱤ ᱵᱟᱝ ᱵᱚ ᱧᱟᱢ ᱟᱠᱟᱫᱼᱟ, ᱩᱱ ᱵᱷᱳᱨ ᱫᱚ ᱟᱵᱚ ᱥᱟᱱᱟᱢ ᱟᱹᱫᱤᱢ ᱠᱚ, ᱥᱟᱱᱟᱢ ᱦᱚᱲ ᱠᱚ, ᱢᱟᱱᱣᱟ ᱠᱚ, ᱟᱯᱮ ᱢᱤᱫᱚᱜ ᱯᱮ ᱟᱨ ᱱᱚᱝᱠᱟᱱᱟᱜ ᱦᱚᱠ ᱟᱹᱭᱫᱟᱹᱨᱤ ᱨᱮ ᱞᱟᱹᱲᱦᱟᱹᱭ ᱨᱮ ᱢᱟᱲᱟᱝ ᱨᱮᱯᱮ ᱫᱩᱲᱩᱵᱼᱟ, ᱱᱚᱣᱟ ᱟᱹᱞᱤᱧᱟᱜ ᱟᱥᱟ ᱢᱮᱱᱟᱜ ᱛᱟᱹᱞᱤᱧᱟ᱾ ᱡᱚᱛᱚ ᱠᱚ ᱡᱚᱦᱟᱨ᱾ ᱟᱪᱪᱷᱟ ᱜᱚᱢᱠᱮ, ᱛᱮᱦᱮᱧ ᱟᱨ ᱢᱤᱫ ᱱᱚᱰᱮ ᱢᱮᱱᱟᱭᱟ, ᱥᱟᱶᱛᱮ ᱜᱚᱢᱠᱮ ᱫᱩᱲᱩᱵ ᱠᱟᱱ, ᱩᱱᱤᱭᱟᱜ ᱢᱚᱪᱟ ᱠᱷᱚᱱ ᱠᱟᱛᱷᱟ ᱟᱸᱡᱚᱢ ᱟᱵᱚᱱ᱾ ᱦᱮᱸ ᱫᱟᱫᱟ, ᱡᱚᱦᱟᱨ᱾ ᱦᱮᱸ, ᱡᱚᱦᱟᱨ᱾ ᱟᱪᱪᱷᱟ ᱫᱟᱫᱟ, ᱛᱮᱦᱮᱧ ᱱᱚᱰᱮ ᱥᱟᱹᱨᱤᱜᱮ ᱜᱚᱢᱠᱮ ᱟᱹᱰᱤ ᱟᱭᱢᱟ ᱠᱟᱛᱷᱟ ᱜᱮ ᱞᱟᱹᱭ ᱠᱮᱜᱼᱟᱭ, ᱢᱮᱱᱠᱷᱟᱱ ᱟᱵᱚ ᱵᱟᱰᱟᱭᱟᱵᱚᱱ ᱱᱚᱣᱟ ᱡᱟᱦᱟᱸ ᱤᱭᱩᱨᱮᱱᱤᱭᱟᱢ ᱡᱟᱦᱟᱸ ᱪᱮ ᱱᱚᱰᱮ ᱵᱟᱝ ᱢᱤᱫᱴᱤᱡ ᱢᱟᱭᱤᱱᱥ ᱠᱷᱩᱞᱟᱹᱣ ᱠᱟᱜᱼᱟᱭ, ᱱᱚᱣᱟ ᱚᱛ ᱦᱟᱥᱟ ᱟᱵᱚᱣᱟᱜ ᱜᱮ ᱛᱟᱦᱮᱸ ᱠᱟᱱᱟ ᱞᱟᱦᱟᱛᱮ, ᱟᱹᱫᱤᱵᱟᱹᱥᱤᱭᱟᱜ ᱜᱮ᱾ ᱟᱨ ᱛᱮᱦᱮᱧ ᱱᱚᱜᱼᱚᱭ ᱟᱵᱚᱣᱟᱜ ᱦᱟᱥᱟ ᱛᱟᱦᱮᱱ ᱛᱩᱞᱩᱡ ᱟᱵᱚᱣᱟᱜ ᱦᱟᱥᱟ ᱪᱮᱛᱟᱱ ᱨᱮᱜᱮ ᱟᱡᱟᱜ ᱠᱟᱨᱵᱟᱨ ᱪᱟᱞᱟᱜ ᱠᱟᱱᱟ, ᱟᱨ ᱮᱱᱛᱮ ᱨᱮᱦᱚᱸ ᱛᱮᱦᱮᱧ ᱟᱵᱚ ᱟᱹᱫᱤᱵᱟᱹᱥᱤ ᱪᱮᱛᱟᱱ ᱨᱮᱜᱮ ᱱᱚᱝᱠᱟ, ᱱᱚᱣᱟ ᱫᱚ ᱪᱮᱫ ᱵᱚ ᱞᱟᱹᱭᱟ? ᱱᱚᱣᱟ ᱢᱟ ᱟᱹᱰᱤ ᱫᱩᱠ ᱜᱮ ᱟᱹᱭᱠᱟᱹᱜ ᱠᱟᱱᱟ᱾ ᱡᱮᱛᱮ ᱠᱷᱚᱱ ᱫᱩᱠ ᱫᱚ ᱱᱚᱣᱟ ᱵᱩᱡᱷᱟᱹᱜ ᱠᱟᱱᱟ, ᱡᱟᱦᱟᱸ ᱞᱮᱠᱟ ᱵᱟᱠᱚ ᱢᱮᱱᱟ, ᱱᱚᱜᱼᱚᱭ ᱟᱵᱚᱨᱮᱱ ᱦᱟᱯᱲᱟᱢ ᱠᱚ ᱞᱟᱹᱭ ᱞᱮᱫ ᱛᱟᱦᱮᱸ ᱫᱚ, ᱟᱵᱚ ᱟᱹᱛᱩ ᱨᱮ ᱟᱵᱚᱣᱟᱜ ᱨᱟᱡᱽ, ᱢᱮᱱᱠᱷᱟᱱ ᱛᱮᱦᱮᱧ ᱟᱵᱚ ᱟᱹᱛᱩ ᱨᱮ ᱮᱴᱟᱜ ᱦᱚᱲᱟᱜ ᱨᱟᱡᱽ ᱪᱟᱞᱟᱜ ᱠᱟᱱ ᱛᱟᱵᱚᱱᱟ᱾ ᱱᱩᱭ ᱫᱚᱭ ᱢᱮᱱᱟ, ᱤᱧᱟᱹᱜ ᱫᱚ ᱱᱚᱝᱠᱟᱱ ᱠᱳᱱᱳ ᱯᱚᱞᱤᱥᱤ ᱛᱤᱧ ᱵᱟᱹᱱᱩᱜ ᱟᱹᱱᱤᱡ᱾ ᱟᱨ ᱡᱩᱫᱤ ᱱᱚᱝᱠᱟ ᱜᱮ ᱯᱚᱞᱤᱥᱤ ᱵᱟᱭ ᱛᱟᱦᱮᱱᱟ, ᱮᱱᱠᱷᱟᱱ ᱢᱟᱱᱮ ᱦᱤᱡᱩᱜ ᱠᱟᱱ ᱫᱤᱱ ᱨᱮ ᱦᱩᱭ ᱫᱟᱲᱮᱭᱟᱜᱼᱟ ᱟᱨᱦᱚᱸ ᱜᱷᱚᱴᱱᱟ ᱜᱷᱚᱴᱟᱣ ᱫᱟᱲᱮᱭᱟᱜᱼᱟ᱾ ᱟᱨ ᱱᱚᱣᱟ ᱜᱷᱚᱴᱱᱟ ᱜᱷᱚᱴᱟᱜ ᱠᱷᱟᱱ ᱩᱱᱠᱩ ᱮᱴᱟᱜ ᱦᱚᱲ ᱱᱚᱠᱨᱤ ᱪᱟᱹᱠᱨᱤ ᱵᱟᱭ ᱮᱢ ᱫᱟᱲᱮᱭᱟᱠᱚᱣᱟ᱾ ᱮᱱᱠᱷᱟᱱ ᱡᱩᱫᱤ ᱱᱚᱣᱟ ᱛᱮᱦᱮᱧ ᱵᱟᱵᱚ ᱠᱚᱭᱮᱭᱟ, ᱮᱱᱠᱷᱟᱱ ᱦᱤᱡᱩᱜ ᱠᱟᱱ ᱫᱤᱱ ᱨᱮ ᱱᱚᱣᱟ ᱜᱮ ᱦᱟᱸᱜ ᱟᱡ ᱮᱠᱡᱟᱢᱯᱚᱞ ᱮ ᱡᱮ ᱵᱟᱝ ᱚᱸᱰᱮ ᱡᱚᱠᱷᱚᱱ ᱜᱷᱚᱴᱱᱟ ᱦᱩᱭ ᱞᱮᱱ ᱛᱟᱦᱮᱸ ᱫᱚ, ᱚᱱᱟ ᱚᱠᱛᱚ ᱛᱟᱦᱮᱸ ᱫᱚ ᱱᱚᱠᱨᱤ ᱵᱟᱹᱧ ᱮᱢ ᱟᱠᱟᱫ ᱛᱮ ᱱᱤᱛᱚᱜ ᱵᱟᱹᱧ ᱮᱢᱚᱜᱼᱟ᱾ ᱱᱚᱣᱟ ᱞᱟᱦᱟᱛᱮ ᱟᱹᱰᱤᱜᱟᱱ ᱱᱚᱠᱨᱤ ᱮᱢ ᱟᱠᱟᱫ ᱠᱚᱣᱟ, ᱢᱮᱱᱠᱷᱟᱱ ᱛᱮᱦᱮᱧ ᱱᱚᱰᱮ ᱟᱡ ᱯᱚᱞᱤᱥᱤ ᱫᱤᱱ ᱦᱤᱞᱳᱜ ᱜᱮ ᱵᱚᱫᱚᱞᱮᱜᱼᱟᱭ᱾ RN policy ᱡᱟᱦᱟᱸ ᱤᱭᱟᱹ ᱠᱟᱱ ᱛᱟᱭᱟ, ᱱᱚᱣᱟ ᱫᱚ ᱠᱷᱟᱹᱞᱤ ᱟᱠᱚ ᱡᱟᱦᱟᱸᱭ ᱰᱟᱭᱨᱮᱠᱴᱚᱨ ᱞᱮᱵᱮᱞ ᱨᱮ ᱦᱩᱭᱩᱜ ᱠᱟᱱ ᱪᱮ ᱩᱱᱠᱩᱣᱟᱜ ᱞᱮᱵᱮᱞ ᱨᱮᱜᱮ ᱦᱩᱭᱩᱜ ᱠᱟᱱ, ᱢᱮᱱᱠᱷᱟᱱ ᱛᱤᱥ ᱨᱮᱦᱚᱸ ᱜᱨᱟᱢ ᱥᱟᱵᱷᱟ ᱪᱮ ᱟᱨᱚ ᱱᱚᱝᱠᱟ ᱜᱮ ᱱᱩᱠᱩ ᱤᱭᱩᱱᱤᱭᱚᱱ ᱠᱚᱣᱟᱜ ᱦᱚᱛᱮ ᱛᱮ ᱛᱤᱥ ᱦᱚᱸ ᱫᱩᱯᱲᱩᱵ ᱠᱟᱛᱮ ᱵᱟᱝ ᱦᱩᱭᱩᱜ ᱠᱟᱱᱟ᱾ ᱚᱱᱟ ᱟᱹᱰᱤ ᱢᱟᱨᱟᱝ ᱤᱭᱟᱹ ᱨᱮᱭᱟᱜ᱾ ᱡᱚᱠᱷᱚᱱ ᱱᱚᱜᱼᱚ ᱱᱚᱝᱠᱟ ᱡᱚᱠᱷᱚᱱ ᱦᱩᱭᱩᱜ ᱠᱟᱱᱟ ᱟᱵᱚ ᱥᱟᱶᱛᱮ, ᱱᱚᱣᱟ ᱥᱩᱨ ᱥᱟᱰᱜᱮ ᱨᱮᱱ ᱥᱟᱱᱟᱢ ᱟᱹᱫᱤᱵᱟᱹᱥᱤ ᱡᱟᱦᱟᱸ ᱥᱟᱱᱛᱟᱲ ᱟᱹᱛᱩ ᱠᱚ ᱪᱮ ᱢᱩᱸᱰᱟᱹ ᱟᱹᱛᱩ ᱠᱚ ᱛᱟᱵᱚᱱ ᱢᱮᱱᱟᱜᱼᱟ, ᱩᱱᱠᱩ ᱠᱚ ᱦᱮᱡ ᱠᱟᱛᱮ ᱱᱚᱰᱮ ᱱᱩᱭ ᱡᱟᱦᱟᱸ ᱵᱚᱸᱜᱟ ᱛᱟᱞᱟ ᱟᱠᱟᱱ ᱦᱚᱲᱟᱜ ᱥᱚᱦᱭᱳᱜᱽ ᱞᱟᱹᱠᱛᱤ ᱠᱟᱱᱟ᱾ ᱛᱚᱵᱮ ᱮᱱᱟ ᱱᱩᱠᱩ ᱫᱚᱠᱚ ᱟᱹᱭᱠᱟᱹᱣᱟ ᱡᱮ ᱵᱟᱝ ᱱᱚᱣᱟ ᱥᱩᱨ ᱥᱟᱰᱜᱮ ᱨᱮᱱ ᱟᱹᱛᱩ ᱦᱚᱲ ᱠᱚ ᱡᱟᱜᱽᱨᱩᱠᱚᱜ ᱠᱟᱱᱟ᱾ ᱡᱟᱦᱟᱸ ᱛᱤᱱ ᱵᱷᱳᱨ ᱟᱹᱛᱩ ᱦᱚᱲᱟᱜ ᱢᱟᱱᱮ ᱥᱚᱦᱭᱳᱜᱽ ᱵᱟᱭ ᱦᱤᱡᱩᱜᱚᱜᱼᱟ, ᱱᱚᱜᱼᱚ ᱱᱚᱝᱠᱟᱱ ᱢᱟᱨᱟᱝ ᱢᱟᱨᱟᱝ ᱱᱩᱠᱩ ᱡᱟᱦᱟᱸᱭ ᱡᱮ ᱵᱟᱦᱨᱮ ᱨᱮ ᱦᱮᱡ ᱠᱟᱛᱮ ᱱᱚᱣᱟ ᱠᱳᱢᱯᱟᱱᱤ ᱠᱚ ᱪᱟᱞᱟᱣᱮᱫᱼᱟ, ᱟᱵᱚ ᱢᱟᱱᱮ ᱯᱚᱠᱷ ᱨᱮ ᱛᱤᱥ ᱦᱚᱸ ᱱᱤᱨᱱᱚᱭ ᱵᱟᱠᱚ ᱦᱟᱛᱟᱣᱟ᱾ ᱡᱚᱦᱟᱨ᱾ ᱛᱚ ᱱᱚᱜᱼᱚᱭ ᱟᱸᱡᱚᱢ ᱠᱮᱜᱼᱟ ᱵᱚᱱ ᱱᱚᱰᱮ, ᱥᱟᱹᱨᱤᱜᱮ ᱛᱮᱦᱮᱧ ᱢᱤᱫᱴᱤᱡ ᱫᱩᱠᱷᱟᱹᱛ ᱨᱮᱭᱟᱜ ᱜᱷᱚᱴᱚᱱᱟ ᱜᱷᱚᱴᱟᱣ ᱟᱠᱟᱱᱟ᱾ ᱛᱚ ᱫᱮᱞᱟ ᱵᱚᱱ, ᱡᱟᱦᱟᱸᱭ ᱵᱚᱸᱜᱟ ᱛᱟᱞᱟ ᱟᱠᱟᱱᱟ ᱥᱮ ᱡᱟᱦᱟᱸᱭ ᱵᱚᱱ ᱱᱚᱥᱴᱚ ᱟᱠᱟᱱᱟ, ᱩᱱᱤᱭᱟᱜ ᱜᱷᱟᱨᱚᱸᱡᱽ ᱨᱤᱱ ᱥᱟᱞᱟᱜ ᱦᱚᱸ ᱧᱟᱯᱟᱢ ᱵᱚᱱᱟ᱾ ᱱᱚᱰᱮ ᱡᱟᱦᱟᱸᱭ ᱵᱚᱱ ᱧᱮᱞᱮᱫ ᱠᱚᱣᱟ ᱫᱩᱲᱩᱵ ᱠᱟᱱᱟ ᱠᱚ ᱛᱤᱨᱞᱟᱹ ᱠᱚ, ᱱᱚᱣᱟ ᱛᱟᱞᱟ ᱨᱮᱜᱮ ᱡᱟᱦᱟᱸᱭ ᱵᱚᱸᱜᱟ ᱛᱟᱞᱟ ᱟᱠᱟᱱᱟᱭ ᱩᱱᱤ ᱟᱡᱤᱡ ᱫᱷᱚᱨᱚᱢ ᱡᱩᱨᱤ ᱦᱚᱸ ᱢᱮᱱᱟᱭᱟ, ᱟᱨ ᱥᱟᱶᱛᱮ ᱟᱡ ᱨᱮᱱ ᱡᱟᱦᱟᱸ ᱜᱤᱫᱽᱨᱟᱹ ᱱᱩᱠᱩ ᱧᱮᱞ ᱫᱟᱲᱮᱭᱟᱠᱚ ᱠᱟᱱᱟ, ᱱᱩᱠᱩ ᱢᱮᱱᱟᱜ ᱠᱚᱣᱟ᱾ ᱛᱚᱵᱮ ᱱᱚᱣᱟ ᱵᱷᱤᱰᱤᱭᱳ ᱧᱮᱞ ᱛᱮ ᱵᱚᱱ ᱟᱭᱢᱟᱹᱱ ᱫᱟᱲᱮᱭᱟᱜ ᱠᱟᱱᱟ ᱡᱮ ᱛᱮᱦᱮᱧ ᱱᱩᱠᱩ ᱛᱤᱱᱟᱹᱜ ᱫᱩᱠᱷᱟᱹᱞ ᱪᱮ ᱫᱩᱠ ᱨᱮ ᱢᱮᱱᱟᱜ ᱠᱚᱣᱟ᱾ ᱛᱮᱦᱮᱧ ᱱᱚᱣᱟ ᱥᱟᱢᱟᱝ ᱨᱮ ᱡᱟᱦᱟᱸ ᱜᱮᱴ ᱢᱮᱱᱟᱜᱼᱟ ᱠᱳᱢᱯᱟᱱᱤᱭᱟᱜ, ᱱᱚᱰᱮ Uranium Corporation of India Limited, ᱛᱩᱨᱟᱢᱰᱤ mine ᱥᱟᱠᱷᱟ, ᱟᱨ ᱱᱚᱣᱟ ᱨᱮᱜᱮ ᱛᱮᱦᱮᱧ ᱠᱟᱹᱢᱤ ᱚᱠᱛᱚ ᱨᱮ ᱱᱩᱭ ᱟᱡᱤᱡ ᱫᱷᱚᱨᱚᱢ ᱪᱷᱟᱛᱟ ᱫᱷᱟᱨᱮ ᱡᱟᱦᱟᱸ ᱫᱚ ᱵᱚᱸᱜᱟ ᱛᱟᱞᱟ ᱟᱠᱟᱱᱟ ᱠᱟᱹᱢᱤ ᱚᱠᱛᱚ ᱨᱮ, ᱟᱨ ᱚᱱᱟ ᱨᱮᱭᱟᱜ ᱜᱮ ᱛᱮᱦᱮᱧ ᱫᱷᱟᱨᱱᱟ ᱯᱨᱚᱫᱚᱨᱥᱚᱱ ᱱᱚᱰᱮ ᱠᱚ ᱠᱚᱨᱟᱣ ᱟᱠᱟᱫᱼᱟ, ᱡᱟᱦᱟᱸ ᱫᱚ ᱵᱟᱲᱟᱭᱚᱜ ᱠᱟᱱᱟ ᱠᱟᱛᱷᱟ ᱞᱮᱠᱟᱛᱮ ᱥᱩᱱᱵᱟᱨ ᱦᱤᱞᱳᱜ ᱵᱚᱸᱜᱟ ᱛᱟᱞᱟ ᱟᱠᱟᱱᱟᱭ ᱟᱨ ᱛᱮᱦᱮᱧ ᱫᱚ ᱢᱚᱝᱜᱚᱞᱵᱟᱨ ᱠᱟᱱᱟ, ᱚᱱᱠᱟ ᱞᱮᱠᱟᱛᱮ ᱛᱮᱦᱮᱧ 4 ᱢᱟᱦᱟ ᱫᱤᱱ ᱠᱟᱱᱟ᱾ ᱢᱮᱱᱠᱷᱟᱱ ᱛᱮᱦᱮᱧ ᱦᱟᱹᱨᱤᱡ 4 ᱢᱟᱦᱟ ᱦᱟᱹᱨᱤᱡ ᱛᱮ ᱱᱚᱣᱟ ᱨᱮᱭᱟᱜ ᱥᱚᱞᱩᱥᱚᱱ ᱵᱟᱝ ᱚᱰᱚᱠ ᱠᱟᱱᱟ, ᱡᱟᱦᱟᱸᱭ ᱫᱚ ᱠᱳᱢᱯᱟᱱᱤ ᱚᱱᱟ ᱨᱟᱹᱡᱤ ᱵᱟᱹᱱᱩᱜ ᱮᱭᱟ, ᱡᱟᱦᱟᱸ ᱩᱱᱠᱩᱣᱟᱜ ᱰᱤᱢᱟᱱᱰ ᱠᱟᱱᱟ ᱥᱮ ᱢᱟᱝ ᱠᱟᱱᱟ ᱢᱤᱫᱴᱤᱡ ᱚᱫᱷᱤᱠᱟᱨ ᱞᱮᱠᱟᱛᱮ, ᱚᱱᱟᱨᱮ ᱠᱳᱢᱯᱟᱱᱤ ᱨᱟᱹᱡᱤ ᱵᱟᱹᱱᱩᱜ ᱮᱭᱟ᱾ ᱟᱨ ᱚᱱᱠᱟ ᱞᱮᱠᱟ ᱛᱮᱜᱮ ᱛᱮᱦᱮᱧ ᱱᱚᱣᱟ ᱵᱟᱲᱟᱭᱮᱱᱟ ᱡᱮ ᱯᱩᱨᱟᱹ ᱱᱚᱣᱟ ᱡᱟᱦᱟᱸ ᱜᱮ ᱡᱷᱟᱲᱠᱷᱚᱸᱰ ᱯᱚᱱᱚᱛ ᱨᱮ ᱱᱚᱰᱮ ᱢᱟᱭᱤᱱᱥ ᱢᱮᱱᱟᱜᱼᱟ, ᱱᱚᱰᱮ ᱛᱩᱨᱟᱢᱰᱤ ᱠᱷᱚᱱ ᱮᱦᱚᱵ ᱠᱟᱛᱮᱫ ᱱᱟᱨᱩᱣᱟ ᱦᱩᱭᱱᱟ, ᱡᱟᱫᱩᱜᱚᱰᱟ ᱦᱩᱭᱱᱟ, ᱵᱟᱜᱽᱡᱟᱱᱛᱟ ᱦᱩᱭᱱᱟ, ᱱᱚᱝᱠᱟ ᱟᱭᱢᱟ ᱢᱟᱭᱤᱱᱥ ᱛᱮᱦᱮᱧ ᱜᱚᱴᱟ ᱠᱚ ᱞᱮᱵᱟᱨ ᱤᱭᱩᱱᱤᱭᱚᱱ ᱥᱮ ᱵᱟᱝ ᱥᱟᱱᱟᱢ ᱠᱟᱹᱢᱤᱭᱟᱹ ᱦᱚᱛᱮᱛᱮ ᱡᱟᱦᱟᱸ ᱜᱮ ᱠᱳᱢᱯᱟᱱᱤ ᱨᱮ ᱠᱟᱹᱢᱤ ᱠᱟᱱᱟ ᱠᱚ, ᱩᱱᱠᱩ ᱡᱚᱛᱚ ᱦᱚᱛᱮ ᱛᱮᱦᱮᱧ ᱵᱚᱱᱫᱚ ᱨᱮᱭᱟᱜ ᱠᱚ ᱫᱟᱹᱵᱤ ᱟᱠᱟᱫᱼᱟ᱾ ᱡᱟᱵ ᱛᱟᱠ ᱱᱚᱣᱟ ᱫᱟᱹᱵᱤ ᱥᱟᱠᱟᱢ ᱠᱳᱢᱯᱟᱱᱤ ᱱᱚᱣᱟ ᱫᱟᱹᱵᱤ ᱯᱩᱨᱟᱹ ᱯᱩᱨᱱ ᱨᱩᱯ ᱛᱮ ᱵᱟᱭ ᱢᱟᱱᱟᱣ ᱵᱟᱛᱟᱭᱟ, ᱩᱱ ᱵᱷᱳᱨ ᱱᱚᱣᱟ ᱯᱩᱨᱟᱹ ᱜᱮ ᱱᱚᱣᱟ ᱡᱷᱟᱲᱠᱷᱚᱸᱰ ᱯᱚᱱᱚᱛ ᱨᱮ ᱡᱟᱦᱟᱸ ᱛᱤᱱᱟᱹᱜ ᱜᱮ ᱤᱭᱩᱨᱮᱱᱤᱭᱟᱢ ᱠᱳᱢᱯᱟᱱᱤ ᱞᱤᱢᱤᱴᱮᱰ ᱢᱮᱱᱟᱜᱼᱟ, ᱡᱚᱛᱚ ᱱᱚᱣᱟ ᱵᱚᱱᱫᱚ ᱨᱮᱭᱟᱜ ᱠᱚ ᱜᱷᱳᱥᱚᱱᱟᱭᱮᱫᱼᱟ᱾ ᱟᱫᱚ ᱵᱟᱲᱟᱭ ᱫᱟᱲᱮᱭᱟᱜ ᱠᱟᱱᱟ ᱵᱚᱱ ᱱᱚᱜᱼᱚᱭ ᱥᱟᱱᱟᱢ ᱠᱚᱜᱮ ᱡᱮ ᱛᱮᱦᱮᱧ ᱟᱵᱚᱣᱟᱜ ᱚᱛ ᱦᱟᱥᱟ ᱨᱮᱜᱮ, ᱟᱵᱚ ᱟᱹᱫᱤᱵᱟᱹᱥᱤᱭᱟᱜ ᱚᱛ ᱦᱟᱥᱟ ᱨᱮ, ᱟᱵᱚᱨᱮᱱ ᱦᱟᱯᱲᱟᱢ ᱠᱚᱣᱟᱜ ᱚᱛ ᱦᱟᱥᱟ ᱨᱮ ᱡᱟᱦᱟᱸ ᱟᱵᱚᱣᱟᱜ ᱦᱚᱠ ᱟᱹᱭᱫᱟᱹᱨᱤ ᱛᱟᱦᱮᱱ ᱛᱩᱞᱩᱡ ᱛᱮᱦᱮᱧ ᱟᱵᱚ ᱦᱚᱠ ᱟᱹᱭᱫᱟᱹᱨᱤ ᱵᱟᱝᱵᱚᱱ ᱧᱟᱢ ᱫᱟᱲᱮᱭᱟᱜ ᱠᱟᱱᱟ᱾ ᱟᱪᱪᱷᱟ, ᱱᱚᱰᱮ ᱟᱨ ᱢᱤᱫ ᱜᱚᱢᱠᱮ ᱢᱮᱱᱟᱭᱟ, ᱱᱩᱭ ᱞᱟᱦᱟᱛᱮ ᱩᱯᱨᱩᱢ ᱠᱟᱹᱡ ᱞᱟᱹᱭ ᱧᱚᱜᱟᱭ᱾ ᱦᱮᱸ ᱜᱚᱢᱠᱮ, ᱡᱚᱦᱟᱨ᱾ ᱦᱮᱸ᱾ ᱢᱟ ᱞᱟᱹᱭ, ᱩᱯᱨᱩᱢ ᱵᱤᱱ ᱞᱟᱹᱭ ᱧᱚᱜᱟ᱾ ᱟᱹᱞᱤᱧ ᱫᱚ ᱱᱟᱜ ᱪᱚᱱᱚᱱᱡᱩᱲᱤ ᱢᱟᱹᱡᱷᱤ ᱵᱟᱵᱟ ᱠᱟᱱᱟᱞᱤᱧ᱾ ᱟᱪᱪᱷᱟ᱾ ᱟᱨ ᱱᱚᱰᱮ ᱦᱚᱞᱟ ᱠᱷᱚᱱ ᱞᱮ ᱦᱮᱡ ᱟᱠᱟᱱᱟ᱾ ᱡᱟᱠ, ᱛᱮᱦᱮᱧ ᱢᱮᱥᱟ 4 ᱫᱤᱱ ᱦᱩᱭᱩᱜ ᱠᱟᱱᱟ ᱱᱟᱜ᱾ ᱟᱨ ᱡᱟᱠ, ᱟᱞᱮ ᱜᱚᱲᱚ ᱥᱚᱯᱚᱦᱚᱫ ᱞᱮ ᱦᱮᱡ ᱟᱠᱟᱱᱟ, ᱥᱟᱶᱛᱮ ᱟᱯᱮ ᱦᱚᱸ ᱡᱟᱦᱟᱸ ᱛᱤᱱᱟᱹᱜ ᱜᱮ ᱦᱮᱱᱟᱜ ᱵᱚᱱᱟ ᱱᱚᱰᱮ ᱨᱮᱱ ᱣᱟᱨᱠᱟᱨ ᱠᱚ, ᱤᱭᱟᱹ ᱠᱚ, ᱟᱯᱮ ᱦᱚᱸ ᱜᱚᱲᱚ ᱫᱟᱲᱮ ᱟᱞᱮ ᱯᱮ ᱮᱢᱟ ᱞᱮᱭᱟ᱾ ᱟᱨ ᱟᱨᱦᱚᱸ ᱱᱚᱝᱠᱟ ᱜᱮ ᱦᱩᱭᱩᱜ ᱠᱷᱟᱱ ᱩᱱᱠᱩ ᱦᱚᱸ ᱜᱚᱲᱚ ᱦᱩᱭᱩᱜᱼᱟ᱾ ᱤᱱᱟᱹᱜ ᱜᱮᱞᱤᱧ ᱢᱮᱱᱟ, ᱤᱱᱟᱹ ᱢᱮᱱ ᱠᱟᱛᱮ ᱜᱮ ᱟᱪᱪᱷᱟ, ᱱᱚᱣᱟ ᱡᱟᱦᱟᱸ ᱜᱷᱚᱴᱚᱱᱟ ᱦᱩᱭ ᱠᱟᱱᱟ, ᱱᱚᱰᱮ ᱠᱷᱟᱱ ᱱᱚᱜᱼᱚᱭ ᱡᱟᱦᱟᱸᱭᱟᱜ ᱚᱸᱰᱮ ᱜᱷᱚᱴᱚᱱᱟ ᱜᱷᱚᱴᱟᱣ ᱠᱟᱱᱟ, ᱮᱱᱠᱷᱟᱱ ᱩᱱᱤ ᱫᱚ ᱚᱠᱟ ᱜᱚᱨᱟᱢ ᱨᱤᱱᱤᱡ ᱛᱟᱦᱮᱸ ᱠᱟᱱᱟ? ᱱᱚᱣᱟ ᱫᱚ ᱪᱮᱢᱮᱱᱡᱩᱲᱤ ᱜᱚᱨᱟᱢ ᱨᱤᱱᱤᱡ ᱛᱟᱦᱮᱸ ᱠᱟᱱᱟᱭ ᱱᱟᱦᱟᱜ᱾ ᱟᱹᱞᱤᱧ ᱫᱚ ᱪᱮᱢᱮᱱᱡᱩᱲᱤ ᱢᱟᱹᱡᱷᱤ ᱵᱟᱵᱟ ᱠᱟᱱᱟᱞᱤᱧ, ᱟᱨ ᱩᱱᱤ ᱧᱩᱛᱩᱢ ᱫᱚ ᱛᱟᱦᱮᱸ ᱠᱟᱱᱟ ᱡᱚᱭᱨᱟᱢ ᱦᱟᱸᱥᱫᱟ᱾ ᱡᱟᱠ, ᱚᱲᱟᱜ ᱦᱚᱲ ᱜᱮ ᱛᱟᱦᱮᱸ ᱠᱟᱱᱟ, ᱚᱱᱟ ᱦᱤᱥᱟᱹᱵ ᱛᱮᱦᱚᱸ ᱦᱮᱡ ᱦᱩᱭ ᱠᱟᱱᱟ, ᱟᱨ ᱡᱟᱠ ᱢᱟᱹᱡᱷᱤ ᱵᱟᱵᱟ ᱦᱤᱥᱟᱹᱵ ᱛᱮᱦᱚᱸ, ᱟᱨ ᱡᱟᱠ ᱟᱹᱛᱩ ᱤᱭᱟᱹ ᱠᱷᱚᱡ ᱜᱮ ᱡᱚᱛᱚ ᱜᱮᱞᱮ ᱥᱮᱴᱮᱨ ᱟᱠᱟᱱᱟ᱾ ᱪᱚᱞᱚ, ᱟᱹᱰᱤ ᱟᱹᱰᱤ ᱥᱟᱨᱦᱟᱣ᱾ ᱤᱱᱟᱹᱜ ᱜᱮ᱾ ᱛᱚᱵᱮ ᱱᱚᱜᱼᱚᱭ ᱠᱷᱚᱵᱚᱨ ᱵᱚ ᱟᱸᱡᱚᱢ ᱠᱮᱜᱼᱟ ᱥᱟᱱᱟᱢ ᱜᱚᱢᱠᱮᱭᱟᱜ ᱢᱚᱪᱟ ᱠᱷᱚᱱᱟᱜ, ᱡᱟᱦᱟᱸ ᱫᱚ ᱱᱚᱣᱟ UCL company ᱛᱩᱨᱟᱢᱰᱤ ᱨᱮ, ᱡᱟᱦᱟᱸ ᱫᱚ ᱪᱟᱞᱟᱣᱮᱱ ᱥᱚᱱᱤᱵᱟᱨ 6 ᱥᱮᱯᱴᱮᱢᱵᱚᱨ ᱦᱤᱞᱳᱜ, ᱡᱟᱦᱟᱸ ᱫᱚ ᱴᱷᱤᱠᱟᱹᱫᱟᱨ ᱞᱮᱵᱟᱨ ᱮ ᱵᱚᱸᱜᱟ ᱛᱟᱞᱟ ᱟᱠᱟᱱᱟ, ᱡᱟᱦᱟᱸᱭ ᱛᱟᱦᱮᱸ ᱠᱟᱱᱟᱭ ᱫᱷᱟᱲ ᱫᱤᱥᱚᱢ ᱪᱮᱢᱮᱱᱡᱩᱲᱤ ᱟᱹᱛᱩ ᱨᱤᱱᱤᱡ᱾ ᱢᱮᱱᱠᱷᱟᱱ ᱛᱮᱦᱮᱧ ᱫᱚ ᱢᱚᱝᱜᱚᱞᱵᱟᱨ ᱫᱤᱱ ᱠᱟᱱᱟ, ᱛᱮᱦᱮᱧ 9 ᱛᱟᱹᱨᱤᱠᱷ ᱠᱟᱱᱟ, ᱢᱮᱱᱠᱷᱟᱱ 6 ᱛᱟᱹᱨᱤᱠᱷ ᱠᱷᱚᱱᱟᱜ 9 ᱥᱮᱯᱴᱮᱢᱵᱚᱨ ᱦᱟᱹᱨᱤᱡ ᱡᱟᱦᱟᱸ 4 ᱢᱟᱦᱟ ᱫᱤᱱ ᱜᱚᱛᱚ ᱟᱠᱟᱱᱟ, ᱮᱱᱛᱮ ᱨᱮᱦᱚᱸ ᱛᱮᱦᱮᱧ ᱱᱩᱭᱟᱜ ᱜᱚᱡ ᱦᱚᱲᱢᱚ ᱵᱟᱝ ᱠᱚ ᱵᱟᱭ ᱫᱟᱲᱮ ᱟᱠᱟᱫᱟ, ᱡᱟᱦᱟᱸ ᱫᱚ ᱟᱹᱰᱤ ᱫᱩᱠ ᱨᱮᱭᱟᱜ ᱠᱟᱛᱷᱟ ᱠᱟᱱᱟ᱾ ᱱᱚᱜᱼᱚᱭ ᱱᱚᱝᱠᱟ ᱛᱮᱦᱮᱧ ᱟᱹᱫᱤᱵᱟᱹᱥᱤ ᱠᱚᱣᱟᱜ ᱚᱛ ᱦᱟᱥᱟ ᱨᱮᱜᱮ ᱢᱟᱨᱟᱝ ᱢᱟᱨᱟᱝ ᱯᱩᱸᱡᱤᱯᱟᱹᱛᱤ ᱠᱳᱢᱯᱟᱱᱤ ᱵᱟᱹᱭᱥᱟᱹᱣ ᱠᱟᱛᱮ ᱛᱮᱦᱮᱧ ᱟᱹᱫᱤᱵᱟᱹᱥᱤ ᱠᱚ ᱵᱚᱸᱜᱟ ᱛᱟᱞᱟᱜ ᱠᱟᱱ ᱥᱮ ᱜᱚᱡ ᱜᱩᱨᱩᱜ ᱠᱟᱱ ᱠᱷᱟᱱ ᱠᱚ ᱠᱟᱹᱢᱤ ᱚᱠᱛᱚ ᱨᱮ, ᱚᱱᱟ ᱫᱚ ᱟᱠᱚᱣᱟᱜ ᱦᱚᱠ ᱟᱹᱭᱫᱟᱹᱨ ᱞᱮᱠᱟᱛᱮ ᱵᱟᱝ ᱮ ᱯᱩᱨᱩᱱᱮᱜᱼᱟ᱾ ᱟᱨ ᱚᱱᱠᱟ ᱞᱮᱠᱟ ᱛᱮᱜᱮ ᱛᱮᱦᱮᱧ ᱟᱵᱚ ᱪᱮᱛᱟᱱ ᱨᱮᱫᱚ ᱯᱩᱸᱡᱤᱯᱟᱹᱛᱤ ᱠᱚ ᱥᱮ ᱢᱟᱨᱟᱝ ᱢᱟᱨᱟᱝ ᱠᱳᱢᱯᱟᱱᱤ ᱠᱚ ᱱᱚᱜᱼᱚ ᱱᱚᱝᱠᱟ ᱨᱚᱰᱚᱡ ᱠᱚᱪᱞᱚᱱ ᱱᱟᱦᱟᱪᱟᱨ ᱫᱚ ᱞᱮᱛᱟᱲ ᱜᱮᱠᱚ ᱪᱟᱞᱟᱣ ᱟᱹᱜᱩᱭᱮᱫᱼᱟ᱾ ᱟᱨ ᱚᱱᱟ ᱠᱷᱟᱹᱛᱤᱨ ᱜᱮ ᱛᱮᱦᱮᱧ ᱱᱚᱜᱼᱚᱭ ᱱᱚᱰᱮ ᱟᱠᱚᱣᱟᱜ ᱫᱟᱹᱵᱤ ᱤᱫᱤ ᱠᱟᱛᱮ ᱱᱚᱣᱟ ᱜᱮᱴ ᱠᱚ ᱵᱚᱱᱫᱚ ᱟᱠᱟᱫᱼᱟ᱾ ᱢᱟ ᱮᱱᱠᱷᱟᱱ ᱱᱚᱣᱟ ᱫᱩᱠ ᱨᱮᱭᱟᱜ ᱠᱷᱚᱵᱚᱨ ᱥᱟᱱᱟᱢ ᱫᱤᱥᱚᱢ ᱯᱟᱲᱟ ᱨᱮᱱ ᱦᱚᱲ ᱠᱚ ᱵᱟᱰᱟᱭ ᱠᱟᱛᱮ ᱪᱮ ᱟᱵᱚ ᱪᱮᱛᱟᱱ ᱨᱮ ᱚᱠᱟ ᱞᱮᱠᱟ ᱠᱳᱢᱯᱟᱱᱤ ᱠᱚ ᱥᱮ ᱵᱟᱝ ᱯᱩᱸᱡᱤᱯᱟᱹᱛᱤ ᱠᱚᱣᱟᱜ ᱵᱮᱵᱚᱦᱟᱨ ᱦᱩᱭᱩᱜ ᱠᱟᱱᱟ, ᱱᱚᱣᱟ ᱠᱚᱢᱮᱱᱴ ᱛᱟᱞᱟ ᱛᱮᱯᱮ ᱥᱚᱫᱚᱨ ᱛᱟᱵᱚᱱᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱱᱟᱹᱜ ᱦᱟᱹᱨᱤᱡ ᱜᱮ᱾ ᱡᱚᱦᱟᱨ᱾